ᱟᱠᱟᱱᱟ ᱟᱨ ᱠᱷᱤᱡᱩᱨ ᱵᱤᱞᱤ ᱡᱚᱢ ᱞᱤᱧ ᱦᱮᱡ ᱟᱠᱟᱱᱟ᱾ ᱛᱚ ᱟᱨ ᱠᱷᱤᱡᱩᱨ ᱠᱚ ᱵᱤᱞᱤ ᱟᱠᱟᱱ ᱜᱮᱭᱟ, ᱟᱫᱚ ᱤᱧ ᱫᱚ ᱵᱟᱹᱧ ᱡᱚᱢ ᱜᱮᱭᱟ, ᱪᱮᱫᱟᱜ ᱥᱮ ᱟᱨ ᱤᱧ ᱫᱚ ᱡᱚᱢ ᱞᱮᱠᱷᱟᱡ ᱫᱚ ᱥᱤᱛᱩᱝ ᱧᱟᱢᱤᱧ ᱜᱮᱭᱟ, ᱡᱚᱞᱚᱱᱤᱧ ᱜᱮᱭᱟ, ᱟᱨ ᱵᱟᱹᱲᱤᱡ ᱡᱳᱨ ᱵᱟᱝ ᱴᱷᱤᱠ, ᱚᱱᱟᱛᱮ ᱵᱟᱹᱧ ᱡᱚᱢ ᱜᱮᱭᱟ᱾ ᱪᱮᱫᱟᱜ ᱥᱮ ᱟᱨ ᱧᱮᱞ ᱛᱟᱵᱚᱱ ᱢᱮᱰᱟᱢ ᱡᱤ, ᱩᱱᱤ ᱫᱚ ᱡᱚᱢ ᱜᱮᱭᱟᱭ᱾ ᱟᱨ ᱪᱮᱫ ᱮᱢ ᱞᱟᱹᱭᱟ? ᱞᱤᱵᱲᱤ ᱧᱚᱜ ᱜᱮᱭᱟ᱾ ᱞᱤᱵᱲᱤ ᱧᱚᱜ ᱜᱮᱭᱟᱭ᱾ ᱛᱚ ᱞᱤᱵᱲᱤ ᱧᱚᱜ ᱜᱮᱭᱟ, ᱚᱱᱟᱛᱮ ᱱᱩᱭ ᱫᱚᱭ ᱡᱚᱢ ᱜᱮᱭᱟ᱾ ᱟᱨ ᱟᱹᱰᱤ ᱞᱤᱵᱲᱤ, ᱞᱤᱵᱲᱤ ᱪᱮᱫ ᱤᱧ ᱢᱮᱱᱟ, ᱞᱤᱵᱲᱤ ᱨᱮᱱ ᱴᱷᱤᱠᱟᱱᱟ ᱵᱟᱝ? ᱛᱮᱭᱟᱨ ᱠᱟᱛᱮ ᱯᱮ ᱧᱮᱞ ᱫᱟᱲᱮᱭᱟᱜ ᱠᱟᱱᱟ ᱠᱤ ᱟᱞᱮ ᱥᱮᱫ ᱫᱚ ᱠᱷᱤᱡᱩᱨ ᱨᱮᱭᱟᱜ ᱟᱰᱰᱟ ᱠᱟᱱ ᱜᱮᱭᱟ᱾ ᱧᱮᱞ ᱫᱟᱲᱮᱭᱟᱜ ᱠᱟᱱ ᱜᱮᱭᱟ ᱯᱮ, ᱜᱚᱴᱟ ᱜᱮ ᱠᱷᱤᱡᱩᱨ ᱦᱮᱱᱟᱜᱼᱟ᱾ ᱱᱚᱛᱮ ᱧᱮᱞ ᱛᱟᱵᱚᱱ ᱯᱮ, ᱟᱨ ᱱᱚᱜᱼᱚᱭ ᱱᱚᱛᱮ ᱦᱚᱸ ᱧᱮᱞ ᱛᱟᱵᱚᱱ ᱯᱮ, ᱠᱷᱤᱡᱩᱨ ᱨᱮᱭᱟᱜ ᱟᱰᱰᱟ ᱠᱟᱱ ᱜᱮᱭᱟ᱾ ᱮᱠᱫᱚᱢ ᱠᱷᱤᱡᱩᱨ ᱫᱚ ᱯᱮᱨᱮᱡ ᱟᱠᱟᱱ ᱜᱮᱭᱟ ᱯᱩᱨᱟᱹ ᱡᱳᱨ᱾ ᱦᱮᱸ, ᱧᱮᱞ ᱛᱟᱵᱚᱱ ᱯᱮ, ᱮᱠᱫᱚᱢ ᱠᱷᱤᱡᱩᱨ ᱤᱭᱟᱹ ᱱᱚᱰᱮ ᱟᱜᱟᱨ ᱢᱤᱫ ᱡᱩᱫᱤ ᱵᱚ, ᱟᱨ ᱠᱷᱤᱡᱩᱨ ᱱᱚᱝᱠᱟ ᱡᱚ ᱠᱟᱱᱟ, ᱟᱜᱟᱨ ᱜᱚᱜ ᱜᱚᱜ ᱛᱮ ᱞᱮᱠᱟ ᱢᱤᱫ ᱴᱨᱟᱠ ᱦᱚᱸ ᱪᱮᱫ 5 ᱴᱨᱟᱠ ᱜᱟᱱ ᱦᱩᱭᱩᱜᱼᱟ ᱠᱷᱤᱡᱩᱨ ᱡᱩᱫᱤ ᱥᱟᱯᱞᱟᱭ ᱦᱩᱭ ᱠᱚᱜᱼᱟ᱾ ᱢᱮᱱᱠᱷᱟᱱ ᱪᱤᱠᱟᱹᱭᱟᱵᱚᱱ ᱮᱱᱛᱮᱫ, ᱟᱵᱚ ᱵᱮᱯᱟᱨ ᱢᱟ ᱩᱱᱟᱹᱜ ᱵᱮᱯᱟᱨ ᱵᱟᱹᱱᱤᱡ ᱨᱮᱢᱟ ᱩᱱᱟᱹᱜ ᱵᱟᱵᱚ ᱛᱟᱦᱮᱱᱟ, ᱟᱵᱚ ᱢᱟ ᱡᱟᱫᱟᱛᱟᱨ ᱢᱟ ᱠᱟᱹᱢᱤ ᱡᱚᱝ ᱦᱩᱭᱩᱜ᱾ ᱛᱚ ᱜᱟᱛᱮ ᱠᱚ ᱴᱷᱤᱠ ᱜᱮᱭᱟ, ᱟᱫᱚ ᱡᱟᱦᱟᱸᱭ ᱜᱮ ᱡᱮ ᱞᱮᱠᱟᱭ ᱫᱟᱲᱮᱭᱟᱜ᱾ ᱟᱨ ᱠᱟᱞᱵᱟᱴᱷᱟ ᱨᱮ ᱵᱮᱥᱟᱜ ᱠᱟᱱ ᱜᱮᱭᱟ᱾ ᱪᱮᱫ ᱠᱟᱞᱵᱟᱴᱷᱟ? ᱜᱮᱭᱟ ᱠᱚ᱾ ᱚᱠᱟᱨᱮ? ᱠᱟᱞᱵᱟᱴᱷᱟ᱾ ᱱᱚᱣᱟ? ᱦᱮᱸ᱾ ᱱᱚᱣᱟ ᱚᱱᱟ ᱫᱟᱜ ᱴᱮᱝᱠᱤ ᱛᱮ, ᱫᱟᱜ ᱴᱮᱝᱠᱤ ᱫᱟᱜ ᱠᱚ ᱟᱹᱜᱩ ᱟᱠᱟᱫ ᱛᱟᱦᱮᱸ, ᱚᱸᱰᱮ ᱜᱮ ᱨᱟᱠᱟᱵ ᱵᱚᱞᱮ ᱡᱟᱦᱟᱸᱭ ᱜᱮ ᱤᱭᱟᱹ ᱫᱟᱲᱮᱭᱟᱜ ᱵᱚᱞᱮ᱾ ᱱᱮᱛᱟᱨ ᱫᱤᱱ ᱫᱩᱲᱩᱵ ᱜᱮᱭᱟ᱾ ᱫᱩᱲᱩᱵ ᱠᱷᱟᱡ ᱪᱤᱠᱟᱹ? ᱱᱚᱰᱮ ᱜᱮ ᱵᱟᱝ ᱫᱩᱲᱩᱵ ᱠᱚᱜ, ᱚᱱᱟ ᱦᱤᱲᱤᱧ ᱠᱮᱫᱟᱢ? 2 ᱫᱤᱱ᱾ ᱛᱚ ᱧᱮᱞ ᱛᱟᱵᱚᱱ ᱯᱮ, ᱟᱞᱮ ᱥᱮᱫ ᱫᱚ ᱮᱠᱮᱱ ᱴᱟᱺᱰᱤ ᱜᱮᱭᱟ, ᱵᱤᱨ ᱠᱚᱫᱚ ᱵᱟᱹᱱᱩᱜᱼᱟ᱾ ᱟᱨ ᱱᱚᱰᱮ ᱡᱟᱦᱟᱸ ᱥᱮᱫ ᱮᱢ ᱠᱚᱭᱚᱜᱟ ᱥᱮ ᱢᱤᱫ ᱟᱛᱳᱢ ᱧᱮᱞ ᱧᱟᱢᱟ ᱛᱟᱯᱮ, ᱚᱱᱟᱛᱮ ᱟᱛᱳ ᱧᱮᱞᱚᱜ ᱠᱟᱱᱟ᱾ ᱦᱟᱱᱮ ᱦᱟᱱᱛᱮ ᱟᱛᱳ ᱧᱮᱞᱚᱜ ᱠᱟᱱᱟ, ᱯᱮ ᱧᱮᱞ ᱫᱟᱲᱮᱭᱟᱜ ᱠᱟᱱ ᱜᱮᱭᱟ᱾ ᱛᱚ ᱚᱱᱛᱮᱢ ᱠᱚᱭᱚᱜᱟ ᱟᱹᱰᱤ ᱡᱷᱟᱹᱞ, ᱟᱨ ᱱᱟᱛᱮ ᱵᱮᱱ ᱧᱮᱞ ᱠᱷᱟᱡ ᱫᱚ ᱦᱟᱱᱛᱮ ᱦᱚᱸ ᱧᱮᱞᱚᱜ ᱜᱮᱭᱟ, ᱟᱫᱚ ᱯᱩᱸᱰ ᱧᱚᱜᱚᱜ ᱜᱮᱭᱟ᱾ ᱟᱨ ᱦᱟᱸᱰᱮ ᱫᱚ ᱟᱞᱮ ᱟᱛᱳ ᱢᱮᱱᱟᱜᱼᱟ᱾ ᱱᱚᱜᱼᱚᱭ ᱱᱚᱰᱮ ᱛᱮᱭᱟᱨ ᱠᱟᱛᱮ ᱯᱮ ᱧᱮᱞ ᱫᱟᱲᱮᱭᱟᱜ ᱠᱟᱱᱟ, ᱱᱚᱜᱼᱚ ᱱᱚᱣᱟ ᱫᱚ ᱤᱭᱟᱹ, ᱪᱮᱫ ᱠᱚ ᱢᱮᱱᱟ, ᱫᱟᱜ ᱜᱟᱰᱟ ᱠᱷᱚᱡ ᱫᱟᱜ ᱨᱟᱠᱟᱵ ᱠᱟᱱᱟ, ᱯᱟᱭᱤᱯ ᱠᱚ ᱞᱟᱜᱟᱣ ᱠᱟᱜ ᱛᱟᱦᱮᱱᱟ᱾ ᱪᱟᱢᱠᱟᱜ ᱠᱟᱱᱟᱭ᱾ ᱫᱤᱞ ᱫᱟᱲᱮ ᱵᱟᱢ ᱫᱚᱦᱚᱭᱮᱫ᱾ ᱟᱹᱰᱤ ᱠᱚ ᱧᱩᱛ ᱠᱟᱱᱟ ᱚᱸᱰᱮ ᱫᱚ᱾ ᱦᱟᱱᱛᱮ ᱫᱮᱞᱟ᱾ ᱧᱩᱭᱟᱠᱚ᱾ ᱛᱚ ᱜᱟᱛᱮ ᱠᱚ, ᱟᱵᱚ ᱢᱟᱱᱮ ᱟᱵᱚ ᱥᱟᱱᱛᱟᱲ ᱥᱚᱢᱟᱡᱽ ᱨᱮ ᱦᱩᱰᱤᱧ ᱦᱩᱰᱤᱧ ᱠᱷᱚᱱᱟᱜ ᱦᱟᱺᱰᱤ, ᱟᱫᱚ ᱱᱚᱣᱟ ᱫᱚ ᱪᱮᱫ ᱵᱷᱟᱹᱜᱤᱜ ᱠᱟᱱᱟ? ᱟᱨ ᱦᱟᱺᱰᱤ ᱧᱩ ᱠᱟᱛᱮ, ᱦᱩᱰᱤᱧ ᱦᱩᱰᱤᱧ ᱠᱷᱚᱱ ᱦᱟᱺᱰᱤ ᱧᱩ ᱠᱟᱛᱮ ᱫᱤᱢᱟᱜᱽ ᱵᱟᱭ ᱠᱟᱢᱟ, ᱵᱟᱲᱟᱭ ᱜᱮᱭᱟ ᱯᱮ ᱥᱮ? ᱟᱨ ᱦᱟᱺᱰᱤ ᱧᱩ ᱞᱮᱠᱷᱟᱱ ᱫᱚ ᱫᱤᱢᱟᱜᱽ ᱵᱟᱭ ᱠᱟᱢ ᱞᱮᱠᱷᱟᱱ ᱫᱚ ᱟᱨᱦᱚᱸ, ᱟᱨ ᱡᱩᱫᱤᱢ ᱵᱟᱯᱞᱟ ᱟᱠᱟᱱ ᱠᱷᱟᱡ ᱫᱚ ᱟᱨ ᱴᱮᱱᱥᱮᱱ ᱦᱩᱭᱩᱜᱼᱟ, ᱵᱟᱲᱟᱭ ᱜᱮᱭᱟᱵᱚᱱ᱾ ᱪᱮᱫᱟᱜ ᱥᱮ ᱟᱹᱰᱤᱜᱟᱱ ᱢᱟᱢᱞᱟ ᱚᱱᱠᱟ ᱧᱮᱞᱚᱜ ᱠᱟᱱᱟ, ᱡᱮ ᱦᱟᱺᱰᱤ ᱧᱩ ᱠᱟᱛᱮ ᱟᱹᱰᱤᱜᱟᱱ ᱠᱚ ᱢᱮᱱᱟ ᱛᱟᱯᱟᱢ ᱡᱷᱚᱜᱽᱲᱟ᱾ ᱟᱨ ᱵᱤᱠᱥᱤᱛ ᱢᱟᱱᱮ ᱠᱚᱢ ᱥᱮ ᱠᱚᱢ 18 ᱠᱷᱚᱡ ᱯᱞᱟᱥ ᱪᱮᱛᱟᱱ, ᱢᱟᱱᱮ 22, 23, 24 ᱥᱟᱞ ᱨᱮ ᱵᱟᱯᱞᱟᱜ ᱢᱮ᱾ ᱢᱟᱭᱤᱱᱰᱞᱤ ᱦᱚᱸ ᱥᱮᱴ ᱛᱟᱦᱮᱱᱟ ᱟᱨ ᱫᱤᱢᱟᱜᱽ ᱦᱚᱸ ᱵᱮᱥ ᱧᱚᱜ ᱛᱟᱦᱮᱱᱟ, ᱥᱚᱪᱟᱣ ᱵᱩᱫᱽᱫᱷᱤ ᱦᱚᱸ, ᱥᱚᱪᱟᱣ ᱨᱮᱭᱟᱜ ᱦᱚᱸ ᱥᱴᱨᱚᱝ, ᱢᱟᱱᱮ ᱥᱚᱪᱟᱣ ᱨᱮᱭᱟᱜ ᱫᱟᱲᱮ ᱦᱚᱸ ᱥᱴᱨᱚᱝ ᱜᱮ ᱛᱟᱦᱮᱱᱟ, ᱢᱟᱱᱮ ᱠᱮᱴᱮᱡ ᱥᱟᱺᱦᱤᱡ ᱛᱟᱦᱮᱱᱟ᱾ ᱟᱨ ᱦᱩᱰᱤᱧ ᱦᱩᱰᱤᱧ ᱨᱮ ᱡᱩᱫᱤᱢ ᱵᱟᱯᱞᱟ ᱠᱚᱜᱼᱟ, ᱢᱮᱱᱠᱷᱟᱱ ᱵᱟᱝ ᱟᱹᱰᱤ ᱴᱮᱱᱥᱮᱱ ᱜᱮᱭᱟ᱾ ᱪᱮᱫᱟᱜ ᱥᱮ ᱮᱠ ᱛᱚ ᱵᱟᱹᱦᱩ ᱟᱹᱥᱩᱞ ᱨᱮᱭᱟᱜ ᱪᱮ, ᱛᱚ ᱵᱟᱹᱦᱩ ᱟᱹᱥᱩᱞ ᱨᱮᱭᱟᱜ ᱟᱨ ᱪᱮᱫ ᱵᱚᱱ ᱢᱮᱱᱟ, ᱵᱟᱹᱦᱩ ᱟᱹᱥᱩᱞ ᱟᱨ ᱠᱟᱹᱢᱤ ᱨᱮᱭᱟᱜ ᱦᱚᱸ, ᱢᱟᱱᱮ ᱡᱟᱦᱟᱸ ᱛᱟᱦᱟᱸ ᱨᱮᱫᱚ ᱠᱟᱹᱢᱤ ᱵᱟᱠᱚ ᱫᱚᱦᱚᱣᱟ ᱠᱟᱹᱴᱤᱡ ᱜᱮᱛᱮ, ᱛᱚ ᱟᱹᱰᱤ ᱫᱤᱠᱠᱟᱹᱛ ᱜᱮᱭᱟ᱾ ᱚᱱᱟᱛᱮ ᱵᱟᱯᱞᱟᱜ ᱛᱟᱵᱚᱱ ᱯᱮ ᱠᱚᱢ ᱥᱮ ᱠᱚᱢ 22, 23, 25 ᱥᱟᱞ ᱜᱟᱱ ᱨᱮ ᱵᱟᱯᱞᱟᱜ ᱛᱟᱵᱚᱱ ᱯᱮ᱾ ᱪᱮᱫᱟᱜ ᱥᱚᱢᱚᱭ ᱩᱢᱮᱨ ᱠᱚᱫᱚ ᱢᱟᱱᱮ ᱚᱱᱟ ᱛᱮ ᱦᱚᱲᱢᱚ ᱫᱚ ᱠᱮᱴᱮᱡᱚᱜᱼᱟ ᱟᱨ ᱩᱢᱮᱨ ᱠᱚᱦᱚᱸ ᱦᱩᱭ ᱡᱟᱣᱨᱟᱜ ᱵᱟᱹᱭ ᱵᱟᱹᱭᱛᱮ ᱦᱩᱭᱩᱜᱼᱟ, ᱵᱚᱞᱮ ᱦᱚᱲᱢᱚ ᱠᱮᱴᱮᱡᱚᱜᱼᱟ, ᱵᱚᱞᱮ ᱢᱟᱱᱮ ᱠᱤᱪᱷᱩ ᱦᱚᱲᱢᱚ ᱵᱟᱢ ᱛᱟᱦᱮᱱᱟ᱾ ᱟᱨ ᱠᱤᱪᱷᱩ ᱦᱚᱲᱢᱚ ᱵᱟᱢ ᱛᱟᱦᱮᱱᱟ ᱟᱨ ᱵᱮᱥ ᱜᱮ ᱟᱢᱟᱜ ᱡᱟᱦᱟᱱᱟᱜ ᱠᱟᱹᱢᱤ ᱨᱮᱦᱚᱸ ᱵᱚᱞᱮ ᱴᱷᱤᱠ ᱜᱮ᱾ ᱛᱚ ᱟᱹᱰᱤᱜᱟᱱ ᱧᱮᱞᱚᱜ ᱠᱟᱱᱟ, ᱟᱨ ᱱᱚᱝᱠᱟ ᱫᱚ ᱵᱟᱝ ᱠᱟᱱᱟ ᱡᱮ ᱢᱮᱱᱛᱮ ᱟᱨ ᱦᱟᱺᱰᱤ ᱨᱮᱜᱮ ᱵᱚ ᱡᱚᱵᱮ ᱠᱚᱜᱼᱟ᱾ ᱱᱮᱛᱟᱨ ᱫᱩᱱᱤᱭᱟᱹ ᱩᱱᱟᱹᱜ ᱜᱟᱱᱮ ᱞᱟᱦᱟ ᱟᱠᱟᱱᱟ ᱡᱮ ᱢᱮᱱᱛᱮ, ᱟᱨ ᱱᱤᱛ ᱫᱷᱟᱹᱨᱤᱡ ᱦᱚᱸ ᱰᱮᱵᱷᱞᱚᱯ ᱟᱵᱚ ᱥᱚᱢᱟᱡᱽ ᱥᱟᱶᱛᱟ ᱨᱮ ᱵᱟᱹᱱᱩᱜᱼᱟ᱾ ᱪᱮᱫᱟᱜ ᱥᱮ ᱟᱹᱰᱤ ᱠᱚᱢ ᱰᱮᱵᱷᱞᱚᱯ ᱢᱮᱱᱟᱜᱼᱟ᱾ ᱪᱮᱫᱟᱜ ᱥᱮ ᱟᱵᱚ ᱢᱟ ᱦᱟᱱᱮ ᱫᱚᱝ ᱥᱚᱜᱚᱭ, ᱦᱟᱺᱰᱤ ᱯᱟᱹᱣᱨᱟᱹ, ᱵᱷᱟᱹᱭ ᱱᱚᱣᱟ ᱢᱟ ᱢᱮᱱᱟᱜ ᱜᱮᱭᱟ, ᱢᱮᱱᱠᱷᱟᱱ ᱟᱵᱚ ᱡᱟᱦᱟᱸ ᱰᱮᱵᱷᱞᱚᱯ ᱫᱚᱨᱠᱟᱨ ᱠᱟᱱᱟ, ᱱᱚᱣᱟ ᱫᱚ ᱟᱹᱰᱤ ᱞᱟᱹᱠᱛᱤ ᱜᱮᱭᱟ᱾ ᱪᱮᱫᱟᱜ ᱥᱮ ᱡᱩᱫᱤ ᱵᱟᱵᱚ ᱰᱮᱵᱷᱞᱚᱯᱟ, ᱦᱤᱡᱩᱜ ᱠᱟᱱ ᱫᱤᱱ ᱨᱮ ᱟᱹᱰᱤ ᱢᱩᱥᱠᱤᱞ ᱜᱮᱭᱟ᱾ ᱟᱪᱪᱷᱟ, ᱫᱤᱠᱩ ᱵᱚᱱ ᱧᱮᱞ ᱠᱚᱣᱟ, ᱩᱱᱠᱩ ᱛᱚ ᱦᱟᱺᱰᱤ ᱠᱚ ᱧᱩᱭᱟ, ᱩᱱᱠᱩ ᱛᱚ ᱧᱮᱞ ᱛᱟᱠᱚ ᱫᱚᱠᱟᱱ ᱫᱩᱨᱤ ᱦᱮᱱᱟᱜ ᱛᱟᱠᱚᱣᱟ, ᱥᱮ ᱵᱮᱥ ᱵᱮᱥ ᱢᱟᱱᱮ ᱟᱹᱰᱤᱜᱟᱱ ᱫᱤᱠᱩᱣᱟᱜ ᱫᱚ ᱢᱮᱱᱟᱜ ᱜᱮᱭᱟ ᱡᱚᱛᱚᱣᱟᱜ᱾ ᱪᱮᱫᱟᱜ ᱥᱮ ᱢᱮᱱᱴᱮᱱ ᱠᱟᱱᱟ ᱵᱷᱟᱹᱭ, ᱡᱩᱫᱤ ᱢᱮᱱᱴᱮᱱ ᱠᱷᱟᱡ ᱫᱚ ᱡᱚᱛᱚᱣᱟᱜ ᱜᱮ ᱦᱩᱭᱩᱜᱼᱟ, ᱟᱨ ᱡᱩᱫᱤ ᱵᱟᱢ ᱢᱮᱱᱴᱮᱱ ᱠᱷᱟᱡ ᱫᱚ ᱵᱟᱝ ᱦᱩᱭᱩᱜᱼᱟ᱾ ᱟᱨ ᱯᱚᱭᱥᱟ ᱴᱟᱠᱟ ᱦᱚᱸ ᱵᱟᱧᱪᱟᱣ ᱫᱚᱨᱠᱟᱨ ᱠᱟᱱ ᱜᱮᱭᱟ᱾ ᱟᱞᱛᱩ ᱯᱷᱟᱞᱛᱩ ᱦᱚᱸ ᱵᱟᱝ, ᱪᱮᱫ ᱠᱚ ᱢᱮᱱᱟ, ᱟᱞᱛᱩ ᱯᱷᱟᱞᱛᱩ ᱦᱚᱸ ᱠᱷᱚᱨᱪᱟᱭ ᱫᱚ ᱫᱚᱨᱠᱟᱨ ᱵᱟᱝ ᱠᱟᱱᱟ᱾ ᱪᱮᱫᱟᱜ ᱥᱮ ᱡᱟᱦᱟᱱᱟᱜ ᱡᱤᱱᱤᱥ ᱨᱮᱜᱮ ᱵᱚ ᱠᱷᱚᱨᱪᱟᱭ ᱢᱟ, ᱡᱟᱦᱟᱱᱟᱜ ᱞᱟᱜᱟᱜ, ᱚᱱᱟ ᱟᱨ ᱟᱞᱛᱩ ᱯᱷᱟᱞᱛᱩ ᱫᱚ ᱵᱟᱵᱚ ᱠᱷᱚᱨᱪᱟᱭᱟ᱾ ᱪᱮᱫ ᱮᱢ ᱢᱮᱱᱟ? ᱦᱮᱸ ᱥᱮ ᱵᱟᱝ? ᱛᱚ ᱚᱱᱟᱛᱮ ᱰᱮᱵᱷᱞᱚᱯ ᱚᱱᱟ ᱡᱟᱹᱨᱩᱲ ᱜᱮᱭᱟ᱾ ᱟᱨ ᱫᱤᱠᱩ ᱜᱤᱫᱽᱨᱟᱹ ᱧᱮᱞ ᱠᱚ ᱛᱟᱵᱚᱱ ᱯᱮ, ᱢᱟᱱ ᱞᱤᱭᱟ ᱩᱱᱠᱩ ᱫᱚ ᱟᱜᱟᱨ ᱡᱩᱫᱤ ᱵᱟᱠᱚ ᱯᱟᱲᱦᱟᱜ ᱠᱷᱟᱡ ᱫᱚ ᱥᱤᱫᱷᱟᱹ ᱮᱠ ᱛᱚ ᱠᱚ ᱪᱟᱞᱟᱜ ᱠᱟᱱᱟ ᱜᱮᱨᱮᱡᱽ ᱨᱮᱠᱚ ᱪᱟᱞᱟᱜᱼᱟ, ᱮᱠ ᱛᱚ ᱜᱟᱹᱰᱤ ᱠᱚ ᱡᱩᱛᱟ, ᱟᱨ ᱥᱮ ᱵᱟᱭᱤᱠ ᱜᱮᱨᱮᱡᱽ ᱨᱮᱠᱚ ᱪᱟᱞᱟᱜᱼᱟ, ᱥᱮ ᱥᱳᱨᱩᱢ ᱨᱮᱫᱚ ᱮᱱᱛᱮᱫ ᱚᱱᱠᱟ ᱵᱟᱠᱚ ᱫᱚᱦᱚ ᱚᱸᱰᱮ ᱢᱟ, ᱢᱮᱱᱠᱷᱟᱱ ᱜᱮᱨᱮᱡᱽ ᱨᱮᱫᱚ ᱡᱟᱹᱨᱩᱲ ᱠᱚ ᱪᱟᱞᱟᱜᱼᱟ᱾ ᱡᱟᱹᱨᱩᱲ ᱩᱱᱠᱩ ᱫᱚ ᱢᱤᱫᱴᱮᱡ ᱢᱤᱫᱴᱮᱡ ᱟᱠᱚᱣᱟᱜ ᱠᱟᱞᱟ ᱠᱚ ᱪᱮᱫᱟ, ᱢᱟᱱᱮ ᱟᱠᱚᱣᱟᱜ ᱥᱠᱤᱞ, ᱦᱮᱸ? ᱥᱠᱤᱞ ᱠᱚ ᱪᱮᱫᱟ᱾ ᱪᱮᱫᱟᱜ ᱥᱮ ᱥᱠᱤᱞ ᱡᱩᱫᱤ ᱟᱢᱟᱜ ᱦᱟᱛ ᱛᱤᱨᱮ ᱛᱟᱦᱮᱱ ᱠᱷᱟᱡ, ᱵᱚᱞᱮ ᱡᱟᱦᱟᱱᱟᱜ ᱦᱩᱱᱟᱹᱨ ᱛᱟᱦᱮᱱ ᱠᱷᱟᱡ, ᱛᱚ ᱨᱮᱸᱜᱮᱡ ᱫᱚ ᱵᱟᱢ ᱢᱟᱨᱟᱝᱚᱜᱼᱟ᱾ ᱜᱟᱹᱰᱤ ᱡᱩᱛ ᱠᱚ, ᱜᱟᱹᱰᱤ ᱩᱱᱠᱩ ᱫᱚ ᱢᱟᱨᱟᱝ ᱢᱟᱨᱟᱝ ᱜᱮᱨᱮᱡᱽ ᱨᱮᱠᱚ ᱪᱟᱞᱟᱜᱼᱟ᱾ ᱮᱠ ᱛᱚ ᱡᱟᱦᱟᱸ ᱠᱚᱨᱮ ᱴᱨᱟᱠ ᱠᱚᱠᱚ ᱤᱭᱟᱹᱭᱮᱫᱼᱟ ᱚᱸᱰᱮ, ᱚᱱᱠᱟᱱᱟᱜ ᱜᱮᱨᱮᱡᱽ ᱨᱮ ᱴᱨᱟᱠ ᱠᱚᱠᱚ ᱡᱩᱛᱮᱫᱼᱟ᱾ ᱴᱨᱟᱠᱴᱟᱨ ᱠᱚ ᱦᱩᱭᱱᱟ, ᱟᱨ ᱠᱚ ᱪᱮᱫ ᱩᱱᱟᱹᱜ ᱫᱚ ᱜᱮᱨᱮᱡᱽ ᱨᱮᱭᱟᱜ ᱜᱟᱰᱮ ᱢᱚᱬᱮ ᱜᱮᱨᱮᱡᱽ ᱢᱮᱱᱟᱜᱼᱟ᱾ ᱟᱫᱚ ᱚᱱᱟ ᱠᱚ ᱜᱮᱨᱮᱡᱽ ᱨᱮᱠᱚ ᱪᱟᱞᱟᱜᱼᱟ᱾ ᱟᱨ ᱟᱵᱚᱨᱮᱱ ᱫᱚ ᱚᱱᱟ ᱯᱟᱹᱣᱨᱟᱹ ᱵᱷᱟᱹᱴᱤ ᱟᱨ ᱰᱷᱟᱸᱰᱚᱢ ᱫᱟᱬᱟᱱ, ᱱᱚᱣᱟ ᱛᱮᱫᱚ ᱡᱤᱱᱫᱮᱜᱤ ᱫᱚ ᱵᱟᱭ ᱜᱩᱡᱟᱹᱨ ᱵᱟᱥᱟ᱾ ᱟᱪᱪᱷᱟ, ᱟᱫᱷᱤᱠᱛᱟᱨ ᱧᱮᱞ ᱠᱚ ᱛᱟᱵᱚᱱ ᱯᱮ, ᱫᱤᱠᱩ ᱜᱤᱫᱽᱨᱟᱹ ᱫᱚ ᱩᱱᱠᱩ ᱫᱚ ᱦᱟᱢᱮᱥᱟ ᱵᱚᱞᱮ ᱦᱩᱰᱤᱧ ᱡᱚᱠᱷᱚᱱ ᱫᱚ ᱫᱩᱨ ᱨᱮᱠᱚ ᱛᱟᱦᱮᱱᱟ, ᱢᱮᱱᱠᱷᱟᱱ ᱧᱩ ᱫᱚᱠᱚ ᱧᱩᱭ ᱜᱮᱭᱟ, ᱢᱮᱱᱠᱷᱟᱱ ᱮᱱᱦᱚᱸ ᱟᱠᱚᱣᱟᱜ ᱢᱟᱱᱮ ᱵᱩᱫᱽᱫᱷᱤ ᱛᱮᱭᱟᱜ ᱠᱚ ᱠᱟᱹᱢᱤᱭᱟ, ᱵᱩᱫᱽᱫᱷᱤ ᱛᱮᱭᱟᱜ ᱛᱮᱜᱮ᱾ ᱟᱨ ᱟᱵᱚ ᱫᱚ ᱫᱟᱲᱮ ᱛᱮ᱾ ᱛᱚ ᱛᱤᱱᱟᱹᱜ ᱰᱤᱯᱷᱟᱨᱮᱱᱴ ᱠᱟᱱᱟ ᱥᱳᱪ, ᱟᱵᱚᱣᱟᱜ ᱥᱳᱪ ᱟᱨ ᱩᱱᱠᱩᱣᱟᱜ ᱥᱳᱪ ᱨᱮ ᱛᱤᱱᱟᱹᱜ ᱰᱤᱯᱷᱟᱨᱮᱱᱴ᱾ ᱡᱩᱫᱤ ᱟᱵᱚ ᱦᱚᱸ ᱚᱱᱠᱟ ᱜᱮ ᱢᱟᱨᱟᱝ ᱢᱟᱨᱟᱝ ᱵᱚ ᱦᱩᱫᱤᱥᱟ ᱟᱨ ᱠᱟᱹᱴᱤᱡ ᱢᱚᱱᱮ ᱛᱮᱵᱚ ᱠᱟᱹᱢᱤᱭᱟ, ᱛᱚ ᱪᱮᱫᱟᱜ ᱵᱟᱝ ᱦᱩᱭᱩᱜᱼᱟ ᱯᱩᱭᱥᱟᱹ ᱴᱟᱠᱟ? ᱛᱚ ᱜᱟᱛᱮ ᱠᱚ, ᱧᱮᱞ ᱫᱟᱲᱮᱭᱟᱜᱼᱟ ᱨᱟᱥᱛᱟ ᱞᱤᱧ ᱦᱮᱡ ᱛᱤᱭᱳᱜ ᱦᱩᱭᱱᱟ᱾ ᱟᱨ ᱱᱚᱜᱼᱚᱭ ᱱᱚᱛᱮ ᱠᱷᱤᱡᱩᱨ ᱫᱟᱨᱮ ᱢᱮᱱᱟᱜᱼᱟ ᱟᱹᱰᱤ ᱜᱮ, ᱟᱨ ᱯᱩᱨᱟᱹ ᱢᱮᱱᱟᱜᱼᱟ, ᱟᱞᱮ ᱠᱷᱤᱡᱩᱨ ᱫᱟᱨᱮ ᱨᱮ ᱯᱮᱨᱮᱡ ᱟᱠᱟᱱᱟ, ᱵᱷᱚᱨᱯᱩᱨ ᱢᱮᱱᱟᱜᱼᱟ᱾ ᱯᱮ ᱧᱮᱞ ᱫᱟᱲᱮᱭᱟᱜ ᱠᱟᱱ ᱜᱮᱭᱟ, ᱛᱟᱭᱚᱢ ᱥᱮᱫ ᱦᱚᱸ ᱧᱮᱞᱚᱜ ᱠᱟᱱ ᱜᱮᱭᱟ ᱱᱚᱜᱼᱚᱭ ᱱᱚᱣᱟ ᱨᱟᱥᱛᱟ ᱥᱮᱫ᱾ ᱟᱨ ᱱᱚᱣᱟ ᱫᱚ ᱪᱮᱫ ᱫᱟᱨᱮ ᱠᱚ ᱢᱮᱛᱟᱜᱼᱟ, ᱞᱟᱹᱭ ᱛᱟᱵᱚᱱ ᱯᱮ? ᱱᱚᱣᱟ ᱨᱚᱠᱚᱡ ᱪᱚᱸᱫᱚᱱ ᱫᱟᱨᱮ, ᱨᱚᱠᱚᱡ ᱪᱚᱸᱫᱚᱱ ᱫᱟᱨᱮ, ᱨᱚᱠᱚᱡ ᱪᱚᱸᱫᱚᱱ ᱫᱟᱨᱮ᱾ ᱦᱮᱸ, ᱧᱮᱞ ᱛᱟᱵᱚᱱ ᱯᱮ᱾ ᱵᱟᱦᱟᱜ ᱜᱮᱭᱟ ᱱᱚᱣᱟ ᱫᱚ ᱞᱟᱦᱟ, ᱢᱤᱫᱴᱟᱝ ᱞᱟᱦᱟ ᱵᱟᱦᱟ᱾ ᱚᱠᱟᱴᱟᱜ? ᱚᱱᱟ ᱫᱚ ᱵᱟᱦᱟ ᱟᱠᱟᱱ ᱜᱮᱭᱟ, ᱵᱟᱦᱟ ᱫᱚ᱾ ᱟᱫᱚ ᱟᱨᱦᱚᱸ ᱵᱟᱦᱟ ᱫᱚ, ᱚᱱᱟ ᱫᱚ ᱵᱟᱦᱟᱜ ᱛᱮᱜᱮ ᱛᱟᱦᱮᱱᱟ, ᱱᱚᱣᱟ ᱤᱭᱟᱹ ᱵᱷᱳᱨ ᱫᱚ᱾ ᱵᱟᱨ ᱯᱮ ᱫᱚᱢ ᱵᱟᱦᱟᱜᱼᱟ᱾ ᱚᱱᱟ ᱫᱚ ᱵᱟᱢ ᱧᱮᱞ ᱮᱫᱟ, ᱵᱟᱦᱟ ᱠᱟᱛᱮ ᱧᱩᱨ ᱮᱱ ᱫᱚ ᱱᱚᱜᱼᱚᱭ᱾ ᱵᱟᱦᱟ ᱠᱟᱛᱮ ᱧᱩᱨ ᱮᱱᱟ᱾ ᱟᱨᱦᱚᱸ ᱢᱤᱫ ᱫᱚᱢ ᱵᱟᱦᱟᱜ, ᱵᱟᱨ ᱯᱮ ᱫᱚᱢ ᱜᱟᱱ ᱵᱟᱦᱟᱜᱼᱟ᱾ ᱛᱚ ᱜᱟᱛᱮ ᱠᱚ, ᱧᱮᱞ ᱫᱟᱲᱮᱭᱟᱜ ᱠᱟᱱᱟ ᱟᱞᱮ ᱥᱮᱫ ᱨᱳᱰ ᱱᱚᱜᱼᱚᱭ ᱱᱚᱝᱠᱟ᱾ ᱟᱨ ᱱᱚᱜᱼᱚᱭ ᱱᱟᱛᱮ, ᱱᱟᱛᱮ ᱫᱚ ᱪᱟᱞᱟᱣᱱᱟ ᱤᱭᱟᱹ ᱥᱮᱫ, ᱟᱨ ᱚᱱᱛᱮ ᱫᱤᱠᱩ ᱟᱹᱛᱩ ᱥᱮᱫ᱾ ᱟᱨ ᱱᱚᱜᱼᱚᱭ ᱫᱚ ᱟᱞᱮ ᱨᱳᱰ ᱠᱟᱱᱟ᱾ ᱟᱨ ᱚᱲᱟᱜ ᱫᱚᱯᱮ ᱧᱮᱞ ᱫᱟᱲᱮᱭᱟᱜ ᱠᱟᱱᱟ ᱮᱠᱫᱚᱢ ᱦᱟᱱ ᱦᱟᱱᱛᱮ ᱨᱮ᱾ ᱩᱱᱠᱩ ᱜᱤᱫᱽᱨᱟᱹ ᱠᱚ ᱠᱷᱮᱞᱳᱜ ᱠᱟᱱᱟ᱾ ᱴᱷᱤᱠ ᱜᱮᱭᱟ ᱜᱟᱛᱮ ᱠᱚ, ᱴᱷᱤᱠ ᱜᱮᱭᱟ, ᱚᱱᱠᱟ ᱜᱮ ᱟᱨᱦᱚᱸ ᱦᱤᱡᱩᱜ ᱠᱟᱱ ᱵᱷᱤᱰᱤᱭᱳ ᱨᱮᱵᱚᱱ ᱧᱟᱯᱟᱢ ᱠᱟᱱᱟ ᱦᱟᱸᱜ᱾ ᱱᱚᱜᱼᱚᱭ ᱱᱚᱝᱠᱟᱧ ᱩᱫᱩᱜ ᱵᱟᱲᱟ ᱟᱵᱚᱱᱟ᱾ ᱟᱨ ᱴᱷᱤᱠ ᱜᱮᱭᱟ᱾